ᱢᱟᱱᱮ ᱚᱠᱚᱭ ᱛᱮᱦᱮᱧ ᱱᱚᱰᱮ ᱠᱚ ᱟᱴᱚᱠ ᱮᱫᱟ ᱢᱮᱱᱫᱟᱹᱧ ᱚᱱᱟ ᱞᱟᱹᱜᱤᱫ ᱛᱮ᱾ ᱡᱚᱦᱟᱨ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ᱾ ᱟᱥᱚᱜ ᱠᱟᱹᱱᱟᱹᱧ ᱟᱯᱮ ᱱᱟᱯᱟᱭ ᱜᱮ ᱢᱮᱱᱟᱜ ᱯᱮᱭᱟ, ᱟᱹᱞᱤᱧ ᱦᱚᱸ ᱱᱟᱯᱟᱭ ᱜᱮ᱾ ᱚᱱᱠᱟᱱ ᱵᱷᱤᱰᱤᱭᱳ ᱱᱤᱭᱮ ᱠᱟᱛᱮ ᱦᱮᱡ ᱟᱠᱟᱱᱟ, ᱡᱟᱦᱟᱸ ᱵᱷᱤᱰᱤᱭᱳ ᱫᱚ ᱟᱯᱮ ᱯᱮ ᱧᱮᱞ ᱞᱮᱠᱷᱟᱡ ᱵᱚᱦᱚᱜ ᱨᱮ ᱩᱵ ᱦᱚᱸ ᱛᱤᱸᱜᱩ ᱩᱛᱟᱹᱨᱚᱜ ᱯᱮ ᱜᱟᱛᱮ ᱠᱚ᱾ ᱟᱪᱪᱷᱟ, ᱯᱷᱟᱨᱥᱴ ᱵᱷᱤᱰᱤᱭᱳ ᱠᱞᱤᱯ ᱛᱷᱚᱲᱟ ᱵᱚᱱ ᱧᱮᱞ ᱠᱮᱫᱮᱭᱟ, ᱤᱱᱴᱨᱳ ᱨᱮ ᱵᱚᱱ ᱧᱮᱞ ᱠᱮᱫᱟ᱾ ᱚᱱᱟ ᱵᱷᱤᱰᱤᱭᱳ ᱡᱟᱦᱟᱸ ᱨᱮᱭᱟᱜ ᱫᱚ ᱵᱟᱝ ᱠᱟᱱᱟ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱟᱦᱟᱸ ᱫᱚ ᱢᱟᱞᱚᱛᱤ ᱢᱩᱨᱢᱩᱣᱟᱜ ᱡᱟᱦᱟᱸ ᱥᱠᱩᱞ ᱠᱟᱱᱟ, ᱡᱟᱦᱟᱸ ᱫᱚ ᱪᱤᱞᱤᱝ ᱥᱤᱨᱤᱝ ᱟᱛᱳ ᱨᱮ ᱢᱮᱱᱟᱜᱼᱟ, ᱡᱟᱦᱟᱸ ᱫᱚ ᱥᱚᱢᱟᱡᱽ ᱥᱮᱵᱟ ᱨᱮᱭᱟᱜ ᱜᱟᱛᱮ ᱠᱚ ᱥᱠᱩᱞ ᱠᱷᱩᱞᱟᱹᱣ ᱟᱠᱟᱫ, ᱯᱷᱨᱤ ᱥᱠᱩᱞ ᱠᱟᱱᱟ᱾ ᱢᱮᱱᱠᱷᱟᱱ ᱚᱱᱟ ᱥᱠᱩᱞ ᱨᱮᱜᱮ ᱱᱚᱣᱟ, ᱚᱱᱟ ᱵᱟᱣᱩᱱᱰᱟᱨᱤ ᱵᱚᱱ ᱧᱮᱞ ᱫᱟᱲᱮᱭᱟᱜ ᱠᱟᱱᱟ, ᱚᱱᱟ ᱵᱟᱣᱩᱱᱰᱟᱨᱤ ᱨᱮᱭᱟᱜ ᱠᱟᱱ ᱜᱮᱭᱟ ᱜᱟᱛᱮ ᱠᱚ᱾ ᱫᱮᱞᱟ ᱟᱪᱪᱷᱟ, ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱫᱚ ᱵᱚᱱ ᱜᱟᱞᱢᱟᱨᱟᱣᱮᱫ ᱠᱟᱱᱟ ᱜᱟᱛᱮ ᱠᱚ᱾ ᱴᱩᱰᱩᱣᱟᱜ ᱞᱟᱹᱜᱤᱫ ᱢᱟᱞᱟ ᱠᱟᱱᱟ᱾ ᱱᱚᱣᱟ ᱫᱚ ᱚᱠᱚᱭ ᱞᱟᱹᱜᱤᱫ ᱢᱟᱞᱟ ᱠᱟᱱᱟ? ᱟᱪᱪᱷᱟ, ᱟᱪᱪᱷᱟ, ᱟᱪᱪᱷᱟ᱾ ᱱᱚᱜᱼᱚᱭ ᱵᱩᱥ ᱜᱩᱰᱩ ᱟᱨ ᱵᱟᱭᱢᱟᱱ ᱠᱚᱲᱟ ᱞᱟᱹᱜᱤᱫ ᱢᱟᱞᱟ ᱛᱮᱭᱟᱨ ᱟᱠᱟᱱᱟ᱾ ᱟᱨ ᱚᱠᱟ ᱥᱮᱫ ᱨᱮ ᱢᱮᱱᱟᱜ ᱠᱤᱱᱟ ᱱᱩᱠᱤᱱ ᱢᱟᱞᱟ ᱠᱚ ᱯᱚᱨᱦᱟᱣ ᱟᱹᱠᱤᱱ ᱞᱟᱹᱜᱤᱫ? ᱱᱩᱠᱤᱱ ᱱᱚᱰᱮ ᱵᱩᱥ ᱜᱩᱰᱩ ᱢᱟᱞᱟ ᱠᱚ ᱦᱚᱨᱚᱜ ᱟᱭ ᱞᱟᱹᱜᱤᱫ ᱟᱨ ᱢᱤᱫ ᱫᱷᱟᱣ᱾ ᱴᱷᱚᱠᱟᱭ ᱯᱮ, ᱴᱷᱚᱠᱟᱭ ᱯᱮ, ᱴᱷᱚᱠᱟᱭ ᱯᱮ᱾ ᱴᱷᱚᱠᱟᱭ ᱯᱮ, ᱴᱷᱚᱠᱟᱭ ᱯᱮ᱾ ᱤᱧ ᱥᱟᱵ ᱨᱟᱠᱟᱵ ᱠᱟᱱᱟ ᱛᱚ᱾ ᱚᱱᱟ ᱞᱮᱠᱟᱛᱮ 12,000 ᱴᱟᱠᱟ, ᱤᱧ ᱥᱟᱵ ᱨᱟᱠᱟᱵ ᱠᱟᱱᱟ᱾ 16,000 ᱴᱟᱠᱟ ᱥᱚᱝᱥᱛᱷᱟ ᱮᱢ ᱤᱧ ᱵᱷᱤᱰᱤᱭᱳ ᱨᱤᱧ ᱥᱟᱵ ᱨᱟᱠᱟᱵ ᱠᱟᱱᱟ᱾ ᱛᱤᱱᱟᱹᱜ ᱫᱤᱱ ᱱᱚᱝᱠᱟ? ᱟᱪᱪᱷᱟ, ᱤᱧᱟᱹᱜ ᱫᱚ ᱪᱮᱱᱮᱞ ᱵᱟᱝ ᱠᱟᱱᱟ᱾ ᱦᱮᱸ ᱵᱷᱟᱹᱭ, ᱤᱧᱟᱹᱜ ᱪᱮᱱᱮᱞ ᱵᱟᱝ ᱠᱟᱱᱟ᱾ ᱤᱧ ᱫᱚ ᱟᱛᱳ ᱦᱚᱲᱟᱜ ᱡᱮ ᱱᱚᱰᱮ ᱜᱚᱲᱚ ᱥᱚᱯᱚᱦᱚᱫ ᱛᱮᱠᱚ ᱥᱟᱵ ᱨᱟᱠᱟᱵ ᱠᱟᱜ ᱫᱚ᱾ ᱦᱤᱥᱟᱹᱵ ᱞᱮᱠᱷᱟᱡ ᱫᱚ ᱚᱱᱟ ᱜᱮ ᱦᱩᱭᱩᱜ ᱠᱟᱱᱟ᱾ ᱟᱵᱮᱱ ᱡᱩᱫᱤ ᱵᱮᱱ ᱢᱮᱱᱟ ᱚᱱᱟ ᱠᱟᱛᱷᱟ ᱛᱚ ᱚᱱᱠᱟ ᱜᱮ ᱦᱩᱭᱩᱜ ᱠᱟᱱᱟ᱾ ᱵᱟᱞᱮ ᱵᱟᱹᱜᱤᱭᱟᱜ ᱠᱟᱱᱟ, ᱜᱷᱩᱨᱮ ᱞᱮ ᱟᱹᱜᱩᱭᱮ ᱠᱟᱱᱟ, ᱱᱩᱭ ᱡᱚᱛᱚ ᱫᱤᱱ ᱵᱟᱝ ᱦᱩᱭᱩᱜᱼᱟ᱾ ᱡᱚᱛᱚ ᱟᱹᱜᱩ ᱠᱚ ᱦᱩᱭ ᱟᱯᱮᱭᱟ᱾ ᱟᱹᱜᱩᱭᱮᱫ ᱠᱚᱣᱟᱞᱮ, ᱚᱱᱟ ᱠᱷᱟᱹᱛᱤᱨ ᱛᱮ ᱵᱟᱞᱮ ᱟᱲᱟᱜᱮ ᱠᱟᱱᱟ᱾ ᱡᱮᱦᱮᱛᱩ ᱩᱱᱠᱤᱱ ᱵᱟᱹᱱᱩᱜ ᱠᱤᱱᱟ, ᱚᱱᱟ ᱦᱤᱥᱟᱹᱵ ᱛᱮ ᱠᱟᱹᱴᱤᱡ ᱵᱟᱝᱞᱮ ᱢᱮᱱ ᱫᱟᱲᱮᱭᱟᱜ ᱠᱟᱱᱟ᱾ ᱵᱟᱠᱷᱟᱱ ᱱᱩᱭ ᱛᱮᱦᱮᱧ ᱛᱚᱞ ᱫᱚᱦᱚᱭ ᱯᱮ ᱱᱚᱰᱮ᱾ ᱱᱚᱰᱮ ᱛᱚᱞ ᱫᱚᱦᱚᱭ ᱯᱮ ᱱᱚᱰᱮ᱾ ᱱᱚᱰᱮ ᱛᱚᱞ ᱫᱚᱦᱚᱭ ᱯᱮ ᱱᱩᱭ, ᱱᱚᱰᱮ ᱛᱮᱦᱮᱧ᱾ ᱱᱩᱭ᱾ ᱛᱮᱦᱮᱧ ᱱᱚᱰᱮ ᱪᱮᱫ ᱜᱷᱚᱴᱚᱱᱟ ᱜᱷᱚᱴᱟᱣᱱᱟ ᱠᱟᱹᱴᱤᱡ ᱞᱟᱹᱭ ᱵᱮᱱ᱾ ᱢᱟᱱᱮ ᱵᱩᱥ ᱜᱩᱰᱩ ᱢᱟᱞᱟ ᱦᱚᱨᱚᱜ ᱯᱮ ᱪᱟᱞᱟᱜ ᱠᱟᱱ ᱛᱟᱦᱮᱱᱟ ᱟᱨ ᱱᱩᱠᱩ ᱢᱟᱹᱡᱷᱤ ᱯᱟᱨᱜᱟᱱᱟ ᱢᱚᱦᱚᱞ ᱟᱠᱚ ᱠᱚ ᱟᱰᱟᱭᱮᱱᱟ᱾ ᱢᱟᱱᱮ ᱟᱠᱚᱣᱟᱜ ᱩᱱᱤ ᱵᱩᱥ ᱜᱩᱰᱩ, ᱩᱱᱤ ᱟᱡ ᱢᱟᱱᱮ ᱵᱟᱡᱮ ᱵᱟᱡᱮ ᱠᱟᱛᱷᱟ ᱨᱚᱲ ᱠᱟᱫᱟ, ᱚᱱᱟ ᱨᱮᱭᱟᱜ ᱥᱤᱨᱯᱷᱟᱹ ᱞᱮ ᱮᱢᱟᱭ ᱞᱟᱹᱜᱤᱫ᱾ ᱟᱨ ᱛᱮᱦᱮᱧ ᱚᱠᱚᱭ ᱠᱚ ᱞᱟᱦᱟᱜ ᱠᱟᱱᱟ? ᱟᱨ ᱵᱮᱢᱟᱨ ᱠᱚᱲᱟ᱾ ᱢᱟᱱᱮ ᱚᱠᱚᱭ ᱛᱮᱦᱮᱧ ᱱᱚᱰᱮ ᱠᱚ ᱟᱴᱚᱠ ᱮᱫᱟ ᱢᱮᱱᱛᱮ ᱚᱱᱟ ᱞᱟᱹᱜᱤᱫ ᱛᱮ? ᱦᱮᱸ ᱜᱟᱛᱮ ᱠᱚ, ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱨᱮ ᱚᱸᱰᱮ ᱵᱚᱱ ᱧᱮᱞᱮᱫ ᱠᱟᱱᱟ ᱟᱹᱰᱤ ᱡᱟᱹᱥᱛᱤ ᱜᱟᱱ ᱫᱩᱢᱩ ᱫᱩᱢᱩ ᱦᱚᱲ ᱠᱚ ᱡᱟᱣᱨᱟ ᱠᱟᱱᱟ᱾ ᱚᱸᱰᱮ ᱫᱚ ᱵᱟᱨᱭᱟ ᱤᱭᱩᱴᱩᱵᱟᱨ ᱠᱤᱱ ᱥᱮᱴᱮᱨ ᱠᱟᱱ ᱛᱟᱦᱮᱱᱟ, ᱡᱟᱦᱟᱸ ᱫᱚ ᱵᱟᱭᱢᱟᱱ ᱠᱚᱲᱟ ᱟᱨ ᱢᱮᱱ ᱦᱚᱪᱚ ᱠᱮᱭᱟ ᱵᱩᱥ ᱜᱩᱰᱩ᱾ ᱦᱮᱸ ᱜᱟᱛᱮ ᱠᱚ, ᱚᱸᱰᱮ ᱠᱤᱱ ᱥᱮᱴᱮᱨ ᱠᱟᱱ ᱛᱟᱦᱮᱱᱟ᱾ ᱟᱨ ᱚᱱᱟ ᱟᱹᱛᱩ ᱨᱮᱱ ᱦᱚᱲᱟᱜ ᱡᱟᱦᱟᱸ ᱠᱟᱹᱨᱫᱷᱟᱹᱱᱤ ᱠᱟᱱᱟ, ᱡᱟᱦᱟᱸ ᱫᱚ ᱵᱚᱞᱮ ᱥᱤᱠᱪᱷᱤᱛ ᱠᱚ ᱞᱟᱹᱭᱮᱫ ᱠᱟᱱ ᱛᱟᱦᱮᱱᱟ ᱚᱱᱟ ᱥᱠᱩᱞ ᱨᱮᱱ, ᱚᱱᱟ ᱟᱹᱛᱩ ᱨᱮᱱ ᱵᱚᱞᱮ ᱟᱞᱮ ᱫᱚ ᱟᱹᱰᱤ ᱥᱤᱠᱪᱷᱤᱛ ᱜᱮᱭᱟᱞᱮ, ᱟᱞᱮ ᱟᱹᱛᱩ ᱨᱮᱦᱚᱸ ᱟᱭᱢᱟ ᱜᱤᱫᱽᱨᱟᱹ ᱯᱟᱲᱦᱟᱜ ᱠᱚ ᱢᱮᱱᱟᱜ ᱠᱚᱣᱟ᱾ ᱟᱨ ᱢᱟᱞᱚᱛᱤ ᱞᱟᱹᱭᱮᱫ ᱠᱟᱱ ᱛᱟᱦᱮᱱᱟ ᱚᱸᱰᱮ ᱠᱚ ᱩᱱᱟᱹᱜ ᱥᱤᱠᱪᱷᱤᱛ ᱵᱟᱹᱱᱩᱜ ᱠᱚᱣᱟ, ᱟᱨ ᱚᱱᱠᱟᱭ ᱚᱯᱚᱢᱟᱱᱮᱫ ᱞᱮ ᱛᱟᱦᱮᱸ ᱠᱟᱱᱟ ᱜᱟᱛᱮ ᱠᱚ᱾ ᱟᱫᱚ ᱠᱚ ᱞᱟᱹᱭᱮᱫ ᱠᱟᱱᱟ ᱟᱹᱰᱤ ᱥᱤᱠᱪᱷᱤᱛ ᱜᱮᱭᱟᱞᱮ, ᱟᱫᱚ ᱧᱮᱞ ᱮᱫᱟ ᱵᱚᱱ ᱛᱤᱱᱟᱹᱜ ᱥᱤᱠᱪᱷᱤᱛ ᱟᱠᱚ ᱢᱮᱱᱛᱮ, ᱱᱚᱣᱟ ᱵᱷᱤᱰᱤᱭᱳ ᱧᱮᱞ ᱛᱮᱵᱚᱱ ᱵᱟᱲᱟᱭ ᱫᱟᱲᱮᱭᱟᱜ ᱠᱟᱱᱟ᱾ ᱱᱤᱱᱟᱹᱜ ᱠᱚ ᱥᱤᱠᱪᱷᱤᱛᱟ ᱵᱚᱞᱮ ᱚᱸᱰᱮ ᱥᱮᱱ ᱠᱟᱛᱮ ᱥᱠᱩᱞ ᱨᱮ ᱚᱱᱠᱟ ᱞᱟᱯᱷᱲᱟ ᱠᱚ ᱞᱟᱜᱟᱣ ᱠᱮᱫᱟ᱾ ᱟᱨ ᱧᱮᱞᱮᱫ ᱠᱟᱱᱟ ᱫᱤᱱ ᱠᱮ ᱫᱤᱱ ᱠᱚ ᱵᱤᱨᱳᱫᱷ ᱤᱫᱤᱭᱮᱫᱟ, ᱚᱱᱟ ᱥᱠᱩᱞ ᱫᱚ ᱤᱱᱟᱹᱜ ᱠᱚ ᱦᱟᱨᱟ ᱪᱟᱞᱟᱜᱼᱟ, ᱤᱱᱟᱹᱜ ᱜᱮ ᱥᱠᱩᱞ ᱦᱟᱨᱟ ᱪᱟᱞᱟᱜᱼᱟ᱾ ᱚᱱᱟ ᱠᱚ ᱢᱮᱱ ᱠᱟᱱᱟ ᱠᱩᱛᱛᱮ ᱵᱷᱩᱠᱮ ᱦᱟᱡᱟᱨ ᱟᱨ ᱦᱟᱛᱤ ᱪᱟᱞᱮ ᱵᱟᱡᱟᱨ, ᱚᱱᱟ ᱚᱱᱠᱟ ᱞᱮᱠᱟ ᱚᱱᱟ ᱥᱠᱩᱞ ᱨᱮ ᱦᱩᱭᱩᱜ ᱠᱟᱱᱟ ᱜᱟᱛᱮ ᱠᱚ᱾ ᱛᱚ ᱩᱱᱠᱤᱱ ᱪᱮᱫ ᱠᱤᱱ ᱵᱟᱹᱲᱤᱡ ᱠᱮᱫ ᱛᱮ ᱵᱚᱞᱮ ᱱᱚᱝᱠᱟ ᱠᱚ ᱵᱤᱨᱳᱫᱷᱮᱫ ᱠᱟᱱᱟ? ᱡᱮ ᱥᱠᱩᱞ ᱨᱮ ᱯᱷᱨᱤ ᱛᱮ ᱜᱤᱫᱽᱨᱟᱹ ᱠᱚ ᱯᱟᱲᱦᱟᱣᱮᱫ ᱠᱚᱣᱟ ᱚᱱᱟ ᱠᱷᱟᱹᱛᱤᱨ ᱛᱮ? ᱥᱮ ᱚᱱᱟ ᱵᱩᱨᱩ ᱛᱟᱞᱟᱨᱮ ᱥᱠᱩᱞ ᱮ ᱠᱷᱩᱞᱟᱹᱣ ᱠᱟᱜᱼᱟ ᱚᱱᱟ ᱠᱷᱟᱹᱛᱤᱨ ᱛᱮ, ᱥᱮ ᱛᱤᱱᱟᱹᱜ ᱯᱷᱤᱥ ᱠᱚ ᱮᱢ ᱠᱟᱫᱟ ᱚᱱᱟ ᱫᱷᱟᱲᱟ ᱨᱮ ᱥᱮᱸᱜᱮᱞ ᱡᱩᱞ ᱠᱟᱫᱟ, ᱚᱱᱠᱟᱱᱟᱜ ᱥᱚᱢᱚᱥᱥᱟ ᱵᱚᱱ ᱧᱮᱞ ᱫᱟᱲᱮᱭᱟᱜ ᱠᱟᱱᱟ᱾ ᱟᱨ ᱩᱱᱠᱩ ᱥᱤᱠᱪᱷᱤᱛ ᱨᱮᱭᱟᱜ ᱪᱮᱫ ᱠᱟᱱᱟ ᱢᱮᱱᱛᱮ ᱵᱟᱠᱚ ᱵᱟᱲᱟᱭ ᱠᱟᱱᱟ᱾ ᱥᱤᱠᱪᱷᱤᱛ ᱦᱚᱲ ᱫᱚ ᱥᱤᱠᱪᱷᱤᱛ ᱜᱮᱠᱚ ᱧᱮᱞᱟ, ᱩᱱᱠᱩ ᱞᱮᱠᱟ ᱫᱚ ᱡᱷᱟᱜᱽᱲᱟ ᱵᱟᱠᱚ ᱵᱟᱲᱟᱭᱟ ᱡᱷᱟᱜᱽᱲᱟᱜᱼᱟ᱾ ᱪᱮᱫ ᱚᱯᱚᱢᱟᱱ, ᱪᱮᱫ ᱯᱚᱨᱢᱟᱱ, ᱦᱟᱱᱟ ᱱᱚᱣᱟ ᱵᱟᱹᱲᱤᱡ ᱠᱟᱛᱷᱟ, ᱟᱨ ᱱᱩᱠᱩ ᱨᱚᱝᱜᱚ ᱛᱷᱚᱝᱜᱚ ᱟᱭᱳ ᱱᱚᱝᱠᱟ ᱠᱚ ᱢᱮᱱᱫᱟ, ᱵᱚᱞᱮ ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱛᱤᱱᱟᱹᱜ ᱠᱚ ᱞᱚᱜ ᱠᱟᱱᱟ, ᱛᱤᱱᱟᱹᱜ ᱠᱚ ᱠᱷᱟᱨᱟᱯᱚᱜ ᱠᱟᱱᱟ᱾ ᱟᱠᱚ ᱨᱮᱱ ᱜᱤᱫᱽᱨᱟᱹ ᱫᱚ ᱥᱤᱠᱪᱷᱤᱛ ᱫᱚ ᱵᱟᱝ ᱧᱮᱞ ᱥᱟᱱᱟᱭᱮᱫ ᱠᱚᱣᱟ, ᱵᱩᱫᱽᱫᱷᱤ ᱫᱚ ᱵᱟᱝ ᱧᱮᱞ ᱥᱟᱱᱟᱭᱮᱫ ᱠᱚᱣᱟ᱾ ᱟᱠᱚ ᱠᱚ ᱞᱩᱲᱩ ᱜᱟᱛᱮ ᱠᱚ, ᱚᱱᱟᱛᱤᱧ ᱢᱮᱱᱫᱟ, ᱡᱟᱦᱟᱸ ᱛᱤᱱᱟᱹᱜ ᱦᱩᱭ ᱫᱟᱲᱮᱭᱟᱜᱼᱟ, ᱟᱯᱮᱭᱟᱜ ᱠᱚᱢᱮᱱᱴ ᱵᱚᱠᱥ ᱨᱮ ᱟᱯᱮ ᱨᱟᱭ ᱩᱫᱩᱜ ᱛᱟᱵᱚᱱ ᱯᱮ ᱟᱨ ᱞᱟᱹᱭ ᱛᱟᱵᱚᱱ ᱯᱮ, ᱱᱩᱠᱩ ᱦᱚᱲ ᱵᱷᱟᱜᱮ ᱠᱚ ᱠᱟᱹᱢᱤᱭᱮᱫᱟ ᱥᱮ ᱵᱟᱹᱲᱤᱡ ᱠᱚ ᱠᱟᱹᱢᱤᱭᱮᱫᱟ᱾ ᱤᱧᱟᱹᱜ ᱱᱚᱡᱚᱨ ᱫᱚ ᱥᱟᱨᱟᱥᱟᱨ ᱜᱟᱞᱟᱛ ᱠᱟᱱᱟ ᱟᱨ ᱱᱚᱝᱠᱟ ᱵᱟᱝ ᱦᱩᱭᱩᱜ ᱠᱟᱱᱟ᱾ ᱟᱨ ᱱᱩᱠᱩ ᱡᱟᱦᱟᱸ ᱡᱷᱟᱜᱽᱲᱟ ᱠᱚ ᱢᱮᱱᱫᱟ, ᱚᱱᱟ ᱫᱚ ᱡᱷᱟᱜᱽᱲᱟ ᱮᱴᱟᱜ ᱡᱟᱭᱜᱟ ᱨᱮ ᱦᱩᱭᱩᱜ ᱠᱟᱱᱟ, ᱥᱠᱩᱞ ᱫᱚ ᱵᱟᱝ ᱦᱩᱭᱩᱜ ᱠᱟᱱᱟ᱾ ᱛᱚ ᱮᱱᱛᱮ ᱚᱱᱟ ᱥᱠᱩᱞ ᱫᱚ ᱧᱩᱛᱩᱢᱟᱱᱟᱜ ᱥᱠᱩᱞ ᱦᱩᱭ ᱠᱟᱱᱟ ᱟᱨ ᱫᱤᱥᱚᱢ ᱦᱚᱲ ᱠᱚ ᱧᱮᱞ ᱠᱟᱫᱟ᱾ ᱚᱱᱟ ᱥᱠᱩᱞ ᱟᱯᱮ ᱱᱚᱝᱠᱟ ᱯᱮ ᱨᱟᱜᱟᱲ ᱡᱷᱟᱜᱽᱲᱟ ᱯᱮ ᱞᱟᱹᱲᱦᱟᱹᱭᱮᱜᱼᱟ, ᱚᱱᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱟᱨ ᱚᱱᱟ ᱯᱮ ᱥᱠᱩᱞ ᱯᱮ ᱚᱯᱚᱢᱟᱱ ᱮᱫᱟ, ᱫᱤᱥᱚᱢ ᱦᱚᱲ ᱪᱮᱫ ᱠᱚ ᱢᱮᱛᱟ ᱯᱮᱭᱟ? ᱟᱯᱮ ᱡᱟᱦᱟᱸ ᱫᱚ ᱡᱤᱞᱤᱝ ᱥᱤᱨᱤᱝ ᱟᱛᱳ ᱨᱮᱱ ᱦᱚᱲ ᱦᱮᱱᱟᱜ ᱯᱮᱭᱟ, ᱢᱟᱹᱡᱷᱤ ᱯᱟᱨᱟᱱᱤᱠ, ᱢᱚᱱ ᱯᱟᱸᱪ ᱦᱚᱲ ᱯᱮ ᱞᱟᱹᱭᱮᱫ ᱠᱟᱱᱟ, ᱧᱮᱞ ᱛᱮᱦᱚᱸ ᱟᱹᱰᱤ ᱢᱚᱡᱽ ᱯᱮ ᱧᱮᱞᱚᱜ ᱠᱟᱱᱟ, ᱢᱮᱱᱠᱷᱟᱱ ᱟᱯᱮ ᱱᱚᱝᱠᱟ ᱯᱮ ᱠᱟᱹᱢᱤᱭᱮᱫᱟ ᱡᱟᱦᱟᱸ ᱫᱚ ᱠᱤᱪᱨᱤᱡ ᱵᱟᱹᱱᱩᱜ ᱛᱟᱯᱮ ᱞᱟᱝᱴᱤ ᱞᱟᱝᱴᱟ ᱦᱚᱲ ᱞᱮᱠᱟ᱾ ᱚᱱᱟᱛᱮ ᱤᱧ ᱦᱚᱸ ᱟᱹᱰᱤ ᱫᱩᱠ ᱤᱧ ᱵᱩᱡᱷᱟᱹᱣ ᱮᱫᱟ᱾ ᱱᱚᱝᱠᱟ ᱫᱚ ᱟᱞᱚᱯᱮ ᱠᱟᱹᱢᱤᱭᱟ᱾ ᱟᱨ ᱡᱩᱫᱤ ᱯᱮ ᱥᱤᱠᱪᱷᱤᱛ ᱦᱚᱲ ᱠᱟᱱ ᱠᱷᱟᱱ ᱥᱤᱠᱪᱷᱤᱛ ᱞᱮᱠᱟ ᱛᱟᱦᱮᱱ ᱯᱮ᱾ ᱟᱨ ᱥᱤᱠᱪᱷᱤᱛ ᱦᱚᱲᱟᱜ ᱯᱟᱦᱪᱟᱱ ᱫᱚ ᱚᱱᱟ ᱜᱮ ᱦᱩᱭᱩᱜᱼᱟ, ᱡᱟᱦᱟᱸ ᱫᱚ ᱟᱠᱚᱣᱟᱜ ᱨᱟᱦᱟᱱ ᱥᱟᱦᱟᱱ ᱫᱷᱟᱱ ᱰᱷᱚᱝ ᱛᱮ ᱠᱚ ᱵᱩᱡᱩᱜᱚᱜᱼᱟ ᱵᱚᱞᱮ ᱩᱱᱠᱩ ᱫᱚᱠᱚ ᱥᱤᱠᱪᱷᱤᱛ ᱜᱮᱭᱟ ᱢᱮᱱᱛᱮ᱾ ᱟᱨ ᱡᱩᱫᱤ ᱟᱢ ᱥᱤᱠᱪᱷᱤᱛ ᱜᱮᱭᱟᱢ ᱟᱨ ᱚᱱᱠᱟ ᱰᱷᱚᱝ ᱞᱮᱠᱟ ᱵᱟᱢ ᱠᱟᱹᱢᱤᱭᱟ, ᱟᱢ ᱫᱚ ᱥᱤᱠᱪᱷᱤᱛ ᱦᱚᱲ ᱫᱚ ᱵᱟᱢ ᱞᱮᱠᱷᱟᱜᱼᱟ, ᱱᱚᱝᱠᱟ ᱞᱮᱠᱟᱱᱟᱜ ᱠᱚ ᱢᱮᱛᱟᱣᱟᱜᱼᱟ᱾ ᱦᱮᱸ ᱜᱟᱛᱮ ᱠᱚ, ᱡᱟᱹᱥᱛᱤ ᱪᱮᱫ ᱤᱧ ᱢᱮᱱᱟ, ᱵᱷᱤᱰᱤᱭᱳ ᱟᱹᱰᱤ ᱡᱟᱹᱥᱛᱤ ᱞᱟᱢᱵᱟᱜ ᱠᱟᱱᱟ, ᱱᱤᱭᱟᱹ ᱵᱷᱤᱰᱤᱭᱳ ᱢᱮᱱᱛᱮ ᱢᱩᱪᱟᱹᱫ ᱮᱫᱟ᱾ ᱟᱨ ᱱᱩᱠᱩ ᱦᱚᱲ ᱫᱚ ᱱᱤᱦᱟᱹᱛ ᱜᱮ ᱠᱚᱢᱮᱱᱴ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱟᱱᱟ ᱵᱷᱤᱰᱤᱭᱳ, ᱠᱞᱤᱠ ᱞᱟᱭᱤᱠ ᱛᱚᱨᱟ ᱛᱟᱵᱚᱱ ᱯᱮ ᱟᱨ ᱥᱮᱭᱟᱨ ᱛᱚᱨᱟ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ ᱜᱟᱛᱮ ᱠᱚ᱾ ᱮᱱᱛᱮ ᱱᱚᱣᱟ ᱪᱮᱱᱮᱞ ᱨᱮ ᱱᱚᱝᱠᱟᱱᱟᱜ ᱵᱷᱤᱰᱤᱭᱳ ᱜᱮ ᱦᱤᱡᱩᱜ ᱠᱟᱱᱟ, ᱡᱚᱵᱚᱨᱡᱚᱥᱛ ᱵᱷᱤᱰᱤᱭᱳ ᱜᱮ᱾ ᱟᱨ ᱤᱧᱟᱹᱜ ᱢᱚᱱᱮ ᱨᱮ ᱟᱹᱰᱤ ᱨᱟᱹᱥᱠᱟᱹ ᱵᱩᱡᱷᱟᱹᱜ ᱠᱟᱱᱟ ᱜᱟᱛᱮ ᱠᱚ᱾